ᱡᱚᱦᱟᱨ ᱜᱮ ᱥᱟᱱᱟᱢ ᱠᱚ᱾ ᱱᱤᱭᱟᱹ ANH news ᱛᱚᱨᱚᱯ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱟᱨ ᱟᱹᱰᱤ ᱨᱟᱹᱥᱠᱟᱹ ᱠᱟᱛᱷᱟ ᱡᱮ ᱵᱚᱞᱮ ᱱᱤᱭᱟᱹ ᱥᱚᱨᱦᱟᱭ ᱫᱤᱥᱟᱹᱛᱮ ᱟᱯᱮ ᱦᱚᱸᱧ ᱫᱤᱥᱟᱹ ᱠᱮᱫ ᱯᱮᱭᱟ᱾ ᱟᱨ ᱱᱤᱭᱟᱹ ᱥᱚᱨᱦᱟᱭ ᱧᱩᱛᱩᱢ ᱛᱮ ᱥᱟᱱᱟᱢ ᱠᱚ ᱟᱹᱰᱤ ᱥᱩᱵᱷᱠᱟᱢᱱᱟᱭ ᱟᱨ ᱥᱟᱨᱦᱟᱣ ᱤᱧ ᱪᱟᱞ ᱟᱯᱮ ᱠᱟᱱᱟ᱾ ᱟᱨ ᱢᱚᱡᱽ ᱛᱮ ᱱᱤᱭᱟᱹ ᱥᱚᱨᱦᱟᱭ ᱨᱮ ᱨᱟᱹᱥᱠᱟᱹᱜ ᱛᱟᱵᱚᱱ ᱯᱮ᱾ ᱡᱤᱛᱱᱟ ᱵᱷᱤ ᱦᱟᱺᱰᱤ ᱠᱚᱯᱮ ᱵᱮᱱᱟᱣ ᱵᱟᱲᱟᱣ ᱠᱷᱟᱡ ᱛᱷᱚᱲᱟ ᱛᱷᱚᱲᱟ ᱪᱮᱯᱮᱡ ᱛᱟᱵᱚᱱ ᱯᱮ, ᱟᱨ ᱪᱮᱯᱮᱡ ᱠᱟᱛᱮ ᱛᱷᱚᱲᱟ ᱨᱟᱹᱥᱠᱟᱹ ᱵᱟᱲᱟᱭ ᱛᱟᱵᱚᱱ ᱯᱮ᱾ ᱟᱨ ᱱᱤᱭᱟᱹ ᱥᱚᱨᱦᱟᱭ ᱢᱚᱡᱽ ᱛᱮ ᱢᱟᱱᱟᱣ ᱛᱟᱵᱚᱱ ᱯᱮ᱾ ᱪᱮᱫᱟᱜ ᱱᱤᱭᱟᱹ ᱥᱟᱞ ᱨᱮ ᱢᱤᱫ ᱫᱚᱢ ᱦᱤᱡᱩᱜ ᱠᱟᱱ ᱛᱟᱵᱚᱱᱟ ᱱᱤᱭᱟᱹ ᱯᱚᱨᱚᱵᱽ᱾ ᱟᱨ ᱨᱟᱹᱥᱠᱟᱹ ᱟᱛᱮ ᱱᱤᱭᱟᱹ ᱯᱚᱨᱚᱵᱽ ᱵᱚᱱ ᱟᱜᱮ ᱵᱚᱱ ᱵᱟᱲᱦᱟᱣᱟ᱾ ᱟᱨ ᱛᱮᱦᱮᱧ ᱫᱚ ᱠᱷᱩᱱᱴᱟᱹᱣ ᱫᱤᱱ ᱠᱟᱱᱟ᱾ ᱫᱤᱥᱚᱢ ᱥᱚᱨᱦᱟᱭ ᱫᱚ ᱵᱟᱰᱟᱭ ᱜᱮᱭᱟ ᱯᱮ, ᱟᱵᱚ 9 ᱡᱟᱱᱩᱣᱟᱨᱤ ᱵᱚᱱ ᱩᱢ ᱫᱟ, ᱟᱨ ᱛᱮᱦᱮᱧ ᱫᱚ 11 ᱛᱟᱹᱨᱤᱠᱷ ᱠᱟᱱᱟ᱾ ᱛᱮᱦᱮᱧ ᱫᱚ ᱠᱷᱩᱱᱴᱟᱹᱣ ᱞᱮᱠᱟᱱ ᱫᱤᱱ ᱠᱟᱱ ᱛᱟᱵᱚᱱᱟ᱾ ᱟᱹᱰᱤ ᱨᱟᱹᱥᱠᱟᱹ ᱠᱟᱛᱷᱟ ᱠᱟᱱᱟ᱾ ᱛᱮᱦᱮᱧ ᱞᱮᱠᱟᱱ ᱫᱤᱱ ᱫᱚ ᱧᱩᱭᱟᱵᱚᱱ, ᱟᱨᱵᱚᱱ ᱡᱚᱢᱟ, ᱟᱨ ᱨᱟᱹᱥᱠᱟᱹ ᱛᱮᱵᱚᱱ ᱮᱱᱮᱡᱼᱟ, ᱨᱟᱹᱥᱠᱟᱹ ᱛᱮᱵᱚᱱ ᱧᱩᱭᱟ, ᱨᱟᱹᱥᱠᱟᱹ ᱛᱮᱵᱚᱱ ᱥᱚᱜᱚᱭᱟ, ᱨᱟᱹᱥᱠᱟᱹ ᱛᱮ ᱯᱚᱨᱤᱵᱟᱨ ᱥᱚᱸᱜᱮ ᱛᱮᱵᱚᱱ ᱜᱟᱯᱟᱞ ᱢᱟᱨᱟᱣᱟ, ᱨᱟᱹᱥᱠᱟᱹ ᱛᱮ ᱜᱤᱫᱽᱨᱟᱹ ᱯᱤᱫᱽᱨᱟᱹ ᱢᱚᱡᱽ ᱜᱮᱵᱚᱱ ᱡᱚᱛᱚᱱ ᱠᱚᱣᱟ, ᱡᱚᱜᱟᱣ ᱠᱚᱣᱟ, ᱪᱮᱫᱟᱜ ᱟᱵᱚᱣᱟᱜ ᱵᱷᱚᱵᱤᱥ ᱠᱚ ᱵᱮᱱᱟᱣ ᱛᱟᱵᱚᱱᱟ᱾ ᱟᱨ ᱱᱤᱭᱟᱹ ᱥᱚᱨᱦᱟᱭ ᱫᱚ ᱟᱹᱰᱤ ᱱᱟᱯᱟᱭ ᱫᱤᱱ ᱠᱟᱱᱟ, ᱟᱹᱰᱤ ᱨᱟᱹᱥᱠᱟᱹᱣᱟᱱ ᱫᱤᱱ ᱠᱟᱱᱟ᱾ ᱟᱨ ᱥᱟᱱᱟᱢ ᱠᱚ ᱟᱨᱦᱚᱸ ᱫᱚᱵᱟᱨᱟ ᱛᱮ ᱟᱹᱰᱤ ᱥᱩᱵᱷᱠᱟᱢᱱᱟ ᱱᱤᱭᱟᱹ ᱥᱚᱨᱦᱟᱭ ᱧᱩᱛᱩᱢ ᱛᱮ᱾ ᱟᱨ ᱤᱧᱟᱹᱜ ᱡᱤᱛᱱᱟ ᱵᱷᱤ ᱧᱮᱧᱮᱞᱤᱭᱟᱹ ᱦᱮᱱᱟᱜ ᱯᱮ, ᱤᱧᱟᱹᱜ ᱢᱚᱱᱳᱵᱚᱞ ᱵᱟᱲᱦᱟᱣ ᱨᱮᱱᱟᱜ ᱟᱹᱰᱤ ᱫᱷᱟᱱᱭᱚᱵᱟᱫ ᱟᱨ ᱥᱟᱨᱦᱟᱣ ᱤᱧ ᱮᱢᱟ ᱯᱮ ᱠᱟᱱᱟ᱾ ᱟᱨ ᱤᱧᱟᱹᱜ ᱢᱚᱱᱳᱵᱚᱞ ᱵᱟᱲᱦᱟᱣ ᱞᱟᱹᱜᱤᱫ ᱛᱮ ᱡᱤᱛᱱᱟ ᱵᱷᱤ ᱤᱧ ᱨᱮᱱ ᱥᱟᱵᱥᱠᱨᱟᱭᱵᱟᱨ ᱦᱮᱱᱟᱜ ᱯᱮᱭᱟ, ᱡᱚᱛᱚ ᱠᱚᱜᱮ ᱟᱨᱦᱚᱸ ᱤᱧ ᱛᱚᱨᱚᱯ ᱠᱷᱚᱱ ᱥᱟᱹᱜᱩᱱ ᱫᱩᱞᱟᱹᱲ ᱡᱚᱦᱟᱨ ᱤᱧ ᱪᱟᱞ ᱟᱯᱮ ᱠᱟᱱᱟ᱾ ᱟᱨ ᱟᱜᱟᱨ ᱤᱧ ᱴᱷᱮᱡ ᱟᱨ ᱠᱩᱪ ᱱᱤᱭᱩᱡᱽ ᱯᱮ ᱤᱢᱟᱹᱧ ᱠᱷᱟᱡ, ᱠᱳᱭ ᱠᱷᱟᱵᱟᱨ ᱯᱮ ᱤᱢᱟᱹᱧ ᱠᱷᱟᱡ, ᱛᱚ ᱤᱧᱟᱹᱜ ᱧᱩᱛᱩᱢ ᱦᱳᱣᱟᱴᱥᱮᱯ ᱱᱟᱢᱵᱟᱨ ᱠᱟᱱᱟ 9835251696᱾ ᱱᱤᱭᱟᱹ ᱱᱟᱢᱵᱟᱨ, ᱱᱤᱭᱟᱹ ᱦᱳᱣᱟᱴᱥᱮᱯ ᱨᱮ ᱟᱯᱮ ᱯᱮ ᱵᱷᱮᱡᱟ ᱫᱟᱲᱮᱭᱟᱜᱼᱟ᱾ ᱟᱨ ᱢᱚᱡᱽ ᱛᱮ ᱢᱟᱱᱟᱣ ᱛᱟᱵᱚᱱ ᱯᱮ ᱥᱚᱨᱦᱟᱭ᱾ ᱟᱨ ᱠᱚ ᱮᱴᱟᱜ ᱵᱷᱤᱰᱤᱭᱳ ᱨᱤᱧ ᱧᱟᱯᱟᱢᱚᱜᱼᱟ᱾ ᱟᱨ ᱟᱯᱮᱭᱟᱜ ᱡᱚ ᱱᱤᱭᱩᱡᱽ ᱯᱮ ᱤᱢᱟᱹᱧᱟ, ᱚᱱᱟ ᱞᱟᱹᱜᱤᱫ ᱦᱚᱸᱧ ᱟᱯᱮᱧ ᱱᱤᱭᱟᱹ ᱤᱭᱩᱴᱩᱵᱽ ᱢᱟᱫᱽᱫᱷᱚᱢ ᱛᱮ ᱟᱯᱮᱧ ᱵᱟᱲᱦᱟᱣ ᱛᱟᱯᱮᱭᱟ ᱚᱱᱟ ᱠᱷᱟᱵᱟᱨ᱾ ᱚᱱᱟ ᱨᱮᱱᱟᱜ ᱯᱮ ᱤᱢᱟᱹᱧ ᱠᱷᱟᱡ ᱫᱚ ᱟᱯᱮᱭᱟᱜ ᱦᱚᱸ ᱥᱟᱨᱦᱟᱣ ᱦᱩᱭᱩᱜᱼᱟ, ᱟᱯᱮ ᱠᱚᱣᱟᱜ ᱠᱩᱪ ᱧᱩᱛᱩᱢ ᱦᱚᱸ ᱦᱩᱭᱩᱜᱼᱟ ᱱᱤᱭᱟᱹ ᱛᱚᱨᱚᱯ ᱠᱷᱚᱱ, ᱠᱩᱪ ᱵᱟᱲᱦᱤᱭᱟᱹ ᱯᱮ ᱠᱟᱹᱢᱤᱭᱮᱫ ᱠᱟᱱ ᱠᱷᱟᱡ ᱟᱨ ᱟᱜᱮ ᱯᱮ ᱵᱟᱲᱦᱟᱜ ᱯᱮ ᱢᱮᱱᱮᱫ ᱠᱟᱱ ᱠᱷᱟᱡ ᱠᱩᱪ, ᱛᱚ ᱥᱚᱢᱟᱡᱽ ᱨᱮ ᱟᱵᱚ ᱦᱮᱱᱟᱜ ᱵᱚᱱᱟ ᱦᱚᱲ ᱦᱚᱯᱚᱱ, ᱛᱚ ᱟᱜᱮ ᱵᱟᱲᱦᱟᱣ ᱞᱟᱹᱜᱤᱫ ᱛᱚ ᱠᱩᱪ ᱵᱚᱱ ᱜᱩᱱᱟᱹᱱᱚᱜᱼᱟ ᱱᱟᱣᱟ ᱦᱩᱫᱤᱥ ᱞᱮᱠᱟᱛᱮ᱾ ANH news Santal ᱫᱚ ᱱᱤᱭᱟᱹ ᱜᱮᱧ ᱢᱮᱱᱫᱟ, ᱱᱟᱣᱟ ᱦᱩᱫᱤᱥᱚᱜ ᱯᱮ ᱟᱨ ᱱᱟᱣᱟ ᱜᱩᱱᱟᱹᱱᱚᱜ ᱯᱮ ᱟᱨ ᱱᱟᱣᱟ ᱰᱟᱦᱟᱨ ᱪᱟᱞᱟᱜ ᱛᱟᱵᱚᱱ ᱯᱮ᱾ ᱢᱟ ᱛᱚᱵᱮ ᱮᱴᱟᱜ ᱵᱷᱤᱰᱤᱭᱳ ᱨᱮᱵᱚᱱ ᱧᱟᱯᱟᱢᱚᱜᱼᱟ᱾ ᱡᱚᱛᱚ ᱠᱚᱜᱮ ᱱᱤᱭᱟᱹ ᱥᱚᱨᱦᱟᱭ ᱵᱷᱤᱛᱨᱤ ᱨᱮ ᱥᱟᱹᱜᱩᱱ ᱡᱚᱦᱟᱨ᱾